ᱥᱚᱢᱟᱡᱽ ᱨᱮᱫᱚ ᱱᱚᱝᱠᱟ ᱠᱚᱞᱚᱝᱠᱤᱛᱚ ᱢᱮᱱᱟᱜᱼᱟ, ᱚᱱᱟ ᱟᱵᱚ ᱱᱤᱛᱚᱜ ᱜᱟᱥᱟᱣ ᱢᱟᱡᱟᱣ ᱠᱟᱛᱮ ᱯᱷᱩᱨᱪᱟᱹ ᱞᱟᱹᱜᱤᱫ ᱠᱚ ᱪᱷᱩᱴᱟᱹᱣ ᱟᱠᱟᱱᱟ᱾ ᱟᱫᱚ ᱤᱧ ᱢᱤᱫᱴᱟᱝ ᱩᱭᱦᱟᱹᱨ ᱠᱮᱜᱼᱟ ᱱᱤᱛᱚᱜ ᱡᱟᱦᱟᱸ ᱡᱮ ᱟᱵᱚ ᱥᱟᱱᱛᱟᱲ ᱥᱚᱢᱟᱡᱽ ᱨᱮᱫᱚ ᱚᱞᱯᱚ ᱵᱚᱭᱚᱥ ᱨᱮ ᱠᱩᱲᱤ ᱦᱚᱸᱠᱚ ᱟᱺᱜᱤᱨᱚᱜ ᱠᱟᱱᱟ, ᱠᱚᱲᱟ ᱦᱚᱸ ᱵᱟᱹᱦᱩ ᱠᱚ ᱟᱹᱜᱩ ᱡᱚᱝ ᱠᱟᱱᱟ᱾ ᱱᱚᱜᱼᱚ ᱱᱚᱝᱠᱟᱱ ᱡᱤᱱᱤᱥ ᱟᱵᱚᱨᱮᱱ ᱢᱩᱨᱩᱠ ᱢᱟᱹᱡᱷᱤ ᱱᱚᱣᱟ ᱠᱚ ᱟᱞᱟᱣᱮᱫ ᱛᱮ ᱟᱠᱚ ᱢᱤᱫᱴᱟᱝ ᱵᱟᱯᱞᱟ ᱠᱚ ᱛᱚᱨᱟᱣᱮᱫᱟ᱾ ᱱᱚᱣᱟ ᱫᱚ ᱜᱩᱲᱫᱟᱹᱣ ᱧᱟᱯᱟᱢ ᱵᱟᱯᱞᱟ᱾ ᱱᱚᱣᱟ ᱠᱚ 12 ᱵᱚᱨᱥᱚ, 14 ᱵᱚᱨᱥᱚ ᱵᱚᱭᱚᱥ ᱨᱮ ᱠᱚ ᱟᱹᱜᱩᱭᱮᱫ ᱠᱚᱣᱟ, ᱠᱩᱲᱤ ᱦᱚᱸ ᱠᱚᱲᱟ ᱦᱚᱸ 17 ᱵᱚᱨᱥᱚ, 15 ᱵᱚᱨᱥᱚ ᱨᱮᱜᱮ ᱵᱟᱯᱞᱟᱜ ᱠᱟᱱᱟ᱾ ᱡᱮ ᱥᱚᱢᱟᱡᱽ ᱨᱮ ᱱᱚᱣᱟ ᱢᱤᱫᱴᱟᱝ ᱱᱩᱱᱟᱹᱜ ᱢᱟᱨᱟᱝ ᱠᱚᱞᱚᱝᱠᱤᱛᱚ, ᱱᱩᱱᱟᱹᱜ ᱥᱮᱫᱟᱭ ᱠᱷᱚᱱᱟᱜ ᱱᱩᱠᱩ ᱢᱟᱹᱡᱷᱤ ᱢᱮᱱᱟᱜ ᱠᱚᱣᱟ, ᱵᱟᱝᱠᱷᱟᱱ ᱯᱟᱨᱜᱟᱱᱟ, ᱢᱟᱹᱡᱷᱤ ᱯᱟᱨᱜᱟᱱᱟ ᱢᱮᱱᱟᱜ ᱠᱚᱣᱟ, ᱟᱥᱮᱠᱟ ᱢᱮᱱᱟᱜ ᱠᱚᱣᱟ, ᱱᱤᱛᱚᱜ ᱫᱷᱟᱹᱨᱤᱡ ᱦᱚᱸ ᱵᱟᱠᱚ ᱩᱭᱦᱟᱹᱨ ᱟᱠᱟᱫᱼᱟ ᱡᱮ ᱟᱵᱚ ᱥᱚᱢᱟᱡᱽ ᱨᱮ ᱪᱮᱫ ᱦᱩᱭᱩᱜ ᱠᱟᱱᱟ᱾ ᱮᱠ ᱛᱚ ᱚᱞᱯᱚ ᱵᱚᱭᱚᱥ ᱨᱮ ᱜᱤᱫᱽᱨᱟᱹ ᱟᱭᱳᱜ ᱠᱟᱱᱟ ᱠᱚ, ᱜᱤᱫᱽᱨᱟᱹ ᱵᱟᱵᱟᱜ ᱠᱟᱱᱟ ᱠᱚ, 40-45 ᱠᱚ ᱦᱩᱭᱮᱱ ᱠᱷᱟᱱ ᱜᱮ ᱦᱟᱲᱟᱢ ᱠᱟᱛᱮ ᱠᱚ ᱜᱩᱡᱩᱜ ᱠᱟᱱᱟ᱾ ᱱᱚᱣᱟ ᱢᱤᱫᱴᱟᱝ ᱟᱹᱰᱤ ᱢᱟᱨᱟᱝ ᱵᱷᱩᱞ ᱡᱤᱱᱤᱥ᱾ ᱮᱸᱰᱮ ᱠᱷᱚᱱ ᱛᱮ ᱡᱮ ᱱᱚᱣᱟ ᱪᱮᱫ ᱞᱮᱠᱟᱛᱮ ᱥᱩᱫᱷᱟᱹᱨᱚᱜᱼᱟ, ᱱᱚᱣᱟ ᱫᱚ ᱚᱠᱚᱭ ᱦᱚᱸ ᱵᱟᱠᱚ ᱩᱭᱦᱟᱹᱨ ᱟᱠᱟᱫᱼᱟ᱾ ᱤᱧ ᱫᱩᱧ ᱢᱮᱱᱮᱫᱼᱟ ᱛᱮᱦᱮᱧ ᱡᱮ ᱱᱚᱣᱟ ᱫᱚ ᱵᱤᱪᱟᱹᱨ ᱟᱠᱟᱨ ᱛᱮ ᱟᱵᱚ ᱦᱚᱸ ᱫᱚᱦᱚ ᱠᱟᱛᱮ ᱪᱮᱫ ᱞᱮᱠᱟᱛᱮ ᱱᱚᱣᱟ ᱫᱚ ᱥᱩᱫᱷᱟᱹᱨᱚᱜᱼᱟ, ᱱᱚᱣᱟ ᱫᱚ ᱟᱹᱭᱤᱱ ᱠᱟᱹᱱᱩᱱ ᱢᱟᱫᱽᱫᱷᱚᱢ ᱛᱮ ᱥᱩᱫᱷᱟᱹᱨᱚᱜᱼᱟ, ᱪᱮ ᱱᱩᱠᱩ ᱢᱟᱹᱡᱷᱤ ᱯᱟᱨᱜᱟᱱᱟ ᱜᱮ ᱟᱠᱚ ᱩᱞᱴᱟᱹ ᱠᱮᱥ ᱟᱠᱚ ᱢᱟ, ᱵᱟᱝᱠᱷᱟᱱ ᱫᱚ ᱟᱹᱭᱤᱱ ᱟᱨ ᱚᱱᱠᱟ ᱞᱟᱜᱟᱣ ᱟᱠᱚ ᱢᱟ, ᱵᱟᱲᱟᱭ ᱫᱟᱲᱮᱭᱟᱜ ᱢᱟᱠᱚ ᱡᱮ ᱟᱞᱮ ᱪᱮᱫ ᱞᱮ ᱵᱷᱩᱞᱮᱜᱼᱟ᱾ ᱱᱩᱠᱩ ᱡᱮ ᱚᱞᱯᱚ ᱵᱚᱭᱚᱥ ᱨᱮ ᱱᱚᱣᱟ ᱥᱤᱠᱨᱤᱛᱤ ᱮᱢᱮᱜᱼᱟ ᱥᱚᱢᱟᱡᱽ, ᱱᱚᱜᱼᱚ ᱱᱚᱝᱠᱟᱱ ᱤᱫᱤ ᱠᱟᱛᱮᱫ ᱜᱮ ᱟᱵᱚᱣᱟᱜ ᱡᱚᱛᱚ ᱚᱜᱚᱲ ᱵᱚᱜᱚᱲ ᱨᱮᱜᱮ ᱪᱟᱹᱞᱩᱜ ᱠᱟᱱᱟ᱾ ᱛᱮᱦᱮᱧ ᱡᱩᱫᱤ ᱦᱟᱺᱰᱤ ᱪᱚᱰᱚᱨ ᱢᱮᱱᱟᱜᱼᱟ, ᱱᱚᱣᱟ ᱦᱚᱸ ᱟᱠᱚ ᱜᱮᱠᱚ ᱢᱮᱱᱮᱜᱼᱟ᱾ ᱵᱟᱭ ᱰᱟᱹᱦᱲᱤ ᱠᱟᱱᱟ, ᱰᱟᱹᱦᱲᱤ ᱫᱚᱥ ᱠᱟᱛᱮ ᱠᱩᱴᱟᱹᱢ ᱜᱚᱡᱮ ᱠᱟᱱᱟ ᱠᱚ, ᱚᱱᱟ ᱦᱚᱸ ᱟᱠᱚ ᱜᱮᱠᱚ ᱠᱚᱨᱟᱣᱮᱜᱼᱟ᱾ ᱠᱤᱱᱛᱩ ᱟᱵᱚ ᱫᱚ ᱱᱤᱛ ᱵᱚ ᱪᱷᱩᱴᱟᱹᱣ ᱟᱠᱟᱱᱟ ᱪᱮᱫ ᱞᱮᱠᱟᱛᱮ ᱱᱚᱣᱟ ᱠᱚᱵᱚ ᱥᱩᱫᱷᱟᱹᱨᱟ᱾ ᱟᱫᱚ ᱤᱧ ᱱᱚᱰᱮ ᱱᱚᱣᱟᱧ ᱢᱮᱱᱟ, ᱱᱚᱣᱟ ᱵᱟᱞᱭᱚ ᱵᱤᱵᱟᱦ ᱦᱚᱸ ᱡᱟᱦᱟᱸ ᱦᱩᱭᱩᱜ ᱠᱟᱱᱟ, ᱱᱚᱣᱟ ᱫᱚ ᱛᱩᱨᱚᱱᱛᱚ ᱵᱚᱱᱫ ᱫᱚᱨᱠᱟᱨ᱾ ᱡᱟᱦᱟᱸᱭ ᱢᱟᱹᱡᱷᱤ ᱱᱚᱣᱟᱭ ᱟᱞᱟᱣᱮᱜᱼᱟ, ᱥᱮᱸᱜᱮᱞ ᱥᱚᱢᱟᱡᱽ ᱡᱩᱫᱤ ᱟᱸᱡᱚᱢ ᱠᱮᱜᱼᱟ, ᱩᱱᱤ ᱫᱚ ᱥᱤᱫᱷᱟᱹ ᱟᱢ ᱫᱚ ᱛᱷᱟᱱᱟ ᱨᱮᱞᱮ ᱠᱮᱥ ᱟᱢᱟ, ᱵᱟᱝᱠᱷᱟᱱ ᱠᱳᱨᱴ ᱨᱮᱞᱮ ᱠᱮᱥ ᱟᱢᱟ, ᱟᱢ ᱞᱮ ᱡᱤᱦᱚᱞ ᱦᱚᱪᱚ ᱢᱮᱭᱟ, ᱱᱩᱠᱤᱱ ᱫᱚ ᱵᱟᱝᱜᱮ, ᱟᱢ ᱞᱮ ᱡᱤᱦᱚᱞ ᱦᱚᱪᱚ ᱢᱮᱭᱟ᱾ ᱱᱚᱜᱼᱚ ᱱᱚᱝᱠᱟ ᱟᱹᱭᱤᱱ ᱠᱟᱹᱱᱩᱱ ᱡᱩᱫᱤ ᱟᱵᱚ ᱢᱟᱫᱽᱫᱷᱚᱢ ᱛᱮᱵᱚᱱ ᱞᱟᱹᱜᱩ ᱦᱚᱪᱚ ᱫᱟᱲᱮᱭᱟᱜᱼᱟ, ᱮᱱᱠᱷᱟᱱ ᱱᱚᱣᱟ ᱦᱚᱸ ᱢᱤᱫᱴᱟᱝ ᱵᱚ ᱥᱚᱝᱥᱳᱫᱷᱚᱱ ᱫᱟᱲᱮᱭᱟᱜᱼᱟ᱾ ᱛᱮᱦᱮᱧ ᱡᱮ ᱱᱟᱱᱟ ᱯᱨᱚᱠᱟᱨ ᱢᱤᱴᱤᱝ ᱦᱩᱭᱩᱜ ᱠᱟᱱᱟ, ᱫᱚᱨᱵᱟᱨ ᱦᱩᱭᱩᱜ ᱠᱟᱱᱟ, ᱟᱢ ᱡᱩᱫᱤ ᱵᱟᱢ ᱨᱮᱵᱮᱱ ᱠᱟᱱᱟ, ᱟᱢ ᱫᱚᱞᱮ ᱵᱟᱨᱚᱱ ᱢᱮᱭᱟ ᱞᱮ, ᱰᱟᱸᱰᱚᱢ ᱢᱮᱭᱟ ᱞᱮ, ᱱᱚᱜᱼᱚ ᱱᱚᱣᱟ ᱠᱚ ᱵᱟᱭ ᱦᱩᱭ ᱫᱟᱲᱮᱭᱟᱜᱼᱟ᱾ ᱱᱚᱜᱼᱚ ᱱᱚᱝᱠᱟᱱ ᱠᱚᱣᱟᱜ ᱦᱚᱸ ᱟᱵᱚ ᱩᱴᱷᱟᱹᱣ ᱫᱚᱨᱠᱟᱨ᱾ ᱟᱨ ᱱᱩᱠᱩ ᱦᱚᱸ ᱟᱵᱚ ᱡᱮᱞ ᱛᱮ ᱪᱮᱫ ᱞᱮᱠᱟ ᱛᱮᱵᱚ ᱵᱷᱮᱡᱟ ᱠᱚᱣᱟ, ᱱᱚᱜᱼᱚ ᱱᱚᱣᱟ ᱦᱚᱸ ᱢᱤᱫᱴᱟᱝ ᱫᱚᱦᱚ ᱫᱚᱨᱠᱟᱨ᱾ ᱟᱵᱚ ᱡᱩᱫᱤ ᱰᱟᱸᱰᱚᱢ ᱵᱟᱨᱚᱱ ᱵᱚᱱᱟ ᱠᱚ ᱟᱨ ᱵᱚ ᱱᱚᱣᱟ ᱞᱟᱹᱜᱤᱫ ᱵᱚ ᱥᱩᱫᱷᱟᱹᱨᱮᱜᱼᱟ, ᱱᱚᱣᱟ ᱦᱚᱸ ᱢᱤᱫᱴᱟᱝ ᱯᱚᱭᱮᱱᱴ ᱫᱚᱦᱚᱭ ᱢᱟ, ᱟᱯᱮ ᱡᱩᱫᱤ ᱟᱹᱛᱩ ᱨᱮ ᱱᱚᱜᱼᱚ ᱱᱚᱝᱠᱟᱱ ᱠᱚᱠᱚ ᱦᱤᱡᱩᱜᱼᱟ, ᱚᱱᱰᱟᱨ ᱮᱡᱽ ᱵᱟᱯᱞᱟ ᱠᱚ, ᱟᱞᱮ ᱡᱩᱫᱤ ᱞᱮ ᱵᱟᱲᱟᱭᱟ, ᱮᱱᱠᱷᱟᱱ ᱫᱚ ᱢᱟᱹᱡᱷᱤ ᱦᱟᱲᱟᱢ ᱧᱩᱛᱩᱢ ᱛᱮᱞᱮ ᱠᱮᱥᱟ᱾ ᱟᱢ ᱪᱮᱫ ᱪᱤᱠᱟ ᱱᱚᱣᱟ ᱡᱤᱱᱤᱥᱮᱢ ᱟᱞᱟᱣ ᱠᱮᱜᱼᱟ? ᱱᱚᱜᱼᱚ ᱱᱚᱝᱠᱟᱱ ᱡᱤᱱᱤᱥ ᱠᱚ ᱟᱵᱚ ᱦᱟᱛ ᱛᱮ ᱤᱫᱤ ᱫᱚᱨᱠᱟᱨ, ᱤᱧᱟᱹᱜ ᱩᱭᱦᱟᱹᱨ ᱛᱮᱫᱚ᱾ ᱮᱱᱠᱷᱟᱱ ᱵᱟᱲᱟᱭ ᱫᱟᱲᱮᱭᱟᱜᱼᱟ ᱠᱚ, ᱥᱮᱸᱜᱮᱞ ᱟᱨᱦᱚᱸ ᱢᱤᱫᱴᱟᱝ ᱥᱮᱸᱜᱮᱞ ᱮ ᱞᱟᱜᱟᱣ᱾ ᱚᱴᱳᱢᱮᱴᱤᱠ ᱟᱠᱚ ᱛᱮᱜᱮ ᱠᱚ ᱨᱟᱥᱛᱟ ᱛᱮᱠᱚ ᱦᱤᱡᱩᱜᱼᱟ, ᱟᱵᱚ ᱥᱟᱞᱟᱜ ᱠᱚ ᱡᱚᱲᱟᱣᱟ, ᱵᱷᱟᱹᱭ, ᱟᱯᱮ ᱡᱟᱦᱟᱸ ᱯᱮ ᱢᱮᱱᱮᱜᱼᱟ, ᱚᱱᱟ ᱫᱚ ᱟᱹᱰᱤ ᱵᱮᱥ ᱠᱟᱛᱷᱟ᱾ ᱱᱚᱜᱼᱚ ᱱᱚᱣᱟ ᱢᱤᱫᱴᱟᱝ ᱟᱹᱞᱤᱧᱟᱜ ᱩᱭᱦᱟᱹᱨ ᱛᱮ᱾ ᱟᱫᱚ ᱱᱚᱝᱠᱟ ᱢᱟ ᱟᱹᱰᱤ ᱜᱟᱱ ᱡᱤᱱᱤᱥ ᱜᱮ ᱢᱮᱱᱟᱜᱼᱟ ᱟᱵᱚ ᱥᱚᱢᱟᱡᱽ ᱨᱮ ᱥᱩᱥᱟᱹᱨ ᱞᱟᱹᱜᱤᱫ ᱛᱮ, ᱮᱱᱠᱷᱟᱱ ᱵᱟᱹᱭ ᱵᱟᱹᱭ ᱛᱮ ᱟᱵᱚ ᱱᱤᱛ ᱵᱚ ᱥᱩᱥᱟᱹᱨ ᱜᱮᱭᱟ ᱱᱟᱦᱟᱜ᱾ ᱟᱨ ᱢᱮᱱ ᱡᱤᱱᱤᱥ ᱤᱧᱤᱧ ᱩᱭᱦᱟᱹᱨ ᱠᱟᱱᱟ, ᱜᱚᱢᱠᱮ ᱛᱤᱠᱤᱱ ᱡᱟᱦᱟᱸ ᱠᱤᱱ ᱫᱚᱦᱚ ᱟᱠᱟᱫᱼᱟ, 15 ᱛᱟᱹᱨᱤᱠᱷ ᱟᱨ 16 ᱛᱟᱹᱨᱤᱠᱷ ᱠᱚ ᱰᱤᱮᱢ ᱠᱚ, ᱮᱥᱯᱤ ᱠᱚᱵᱚ ᱮᱢᱟ ᱠᱚᱣᱟ, ᱠᱤ ᱜᱚᱵᱷᱚᱨᱱᱚᱨ, ᱪᱤᱯ ᱢᱤᱱᱤᱥᱴᱟᱨ ᱠᱚᱵᱚ ᱮᱢᱟ ᱠᱚᱣᱟ, ᱚᱱᱟᱨᱮ ᱱᱚᱝᱠᱟ ᱢᱮᱱᱟᱜᱼᱟ, ᱥᱮᱠᱮᱱᱰ ᱱᱚᱢᱵᱚᱨ ᱨᱮ, ᱡᱮ ᱥᱚᱢᱟᱡᱽ ᱨᱮ ᱟᱞᱮ ᱥᱟᱝᱵᱤᱫᱷᱟᱱᱤᱠ ᱟᱹᱭᱤᱱ ᱚᱱᱩᱥᱟᱨ ᱨᱮ ᱥᱚᱢᱟᱡᱽ ᱛᱟᱞᱮ ᱪᱟᱹᱞᱩᱜ ᱢᱟ᱾ ᱱᱚᱣᱟ ᱡᱩᱫᱤ ᱵᱚ ᱞᱟᱹᱜᱩ ᱦᱚᱪᱚ ᱫᱟᱲᱮᱭᱟᱜᱼᱟ, ᱮᱱᱠᱷᱟᱱ ᱚᱴᱳᱢᱮᱴᱤᱠ ᱡᱚᱛᱚᱣᱟᱜ ᱵᱚᱱᱫᱚᱜᱼᱟ᱾ ᱰᱟᱸᱰᱚᱢ, ᱵᱟᱨᱚᱱ, ᱰᱟᱹᱦᱲᱤ ᱯᱟᱱᱛᱮ, ᱵᱟᱞᱞᱚ ᱵᱤᱵᱟᱦᱚ, ᱮᱵᱷᱨᱤᱛᱷᱤᱝ ᱚᱱᱟ ᱨᱮᱜᱮ ᱛᱟᱦᱮᱱᱟ᱾ ᱱᱚᱜᱼᱚ ᱱᱚᱣᱟ ᱡᱩᱫᱤ ᱟᱵᱚ ᱥᱚᱨᱠᱟᱨ ᱟᱸᱡᱚᱢ ᱠᱟᱛᱮ ᱮ ᱞᱟᱹᱜᱩᱭᱟ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮ, ᱮᱱᱠᱷᱟᱱ ᱚᱴᱳᱢᱮᱴᱤᱠ ᱡᱚᱛᱚᱣᱟᱜ ᱵᱚᱱᱫᱚᱜᱼᱟ᱾ ᱱᱚᱣᱟ ᱢᱤᱫᱴᱟᱝ ᱡᱤᱱᱤᱥ᱾ ᱟᱨ ᱢᱤᱫᱴᱟᱝ ᱡᱤᱱᱤᱥ ᱥᱳᱥᱟᱞ ᱢᱤᱰᱤᱭᱟ ᱨᱮᱜᱮ ᱧᱮᱞ ᱞᱮᱜᱼᱟ ᱦᱚᱞᱟ ᱢᱟᱦᱫᱮᱨ, ᱡᱮ ᱵᱷᱟᱥᱟ, ᱨᱳᱢᱟᱱ ᱵᱷᱟᱥᱟ ᱟᱨ ᱥᱟᱱᱛᱟᱲ ᱵᱷᱟᱥᱟ, ᱚᱱᱟ ᱪᱮᱫ ᱞᱮᱠᱟ ᱚᱞᱚᱜᱚᱜᱼᱟ, ᱩᱱᱤ ᱚᱸᱰᱮ ᱵᱟᱠᱷᱭᱟ ᱠᱟᱜᱼᱟᱭ ᱟᱵᱚ ᱥᱟᱱᱛᱟᱲ ᱜᱮ, ᱡᱮ ᱥᱟᱱᱛᱟᱲ ᱚᱞᱪᱤᱠᱤ ᱛᱮ ᱡᱩᱫᱤ ᱥᱟᱱᱛᱟᱲ ᱵᱷᱟᱥᱟ ᱵᱚ ᱚᱞᱟ, ᱮᱱᱠᱷᱟᱱ ᱩᱱᱟᱹᱜ ᱱᱟᱯᱟᱭ ᱫᱚ ᱵᱟᱭ ᱨᱟᱠᱟᱵᱟ ᱥᱟᱣᱩᱱᱰ ᱛᱟᱭ᱾ ᱨᱳᱢᱟᱱ ᱛᱮᱵᱚ ᱚᱞ ᱠᱷᱟᱱ ᱫᱚ ᱯᱩᱨᱟᱹ ᱨᱟᱠᱟᱵᱟ᱾ ᱡᱮ ᱱᱚᱣᱟ ᱤᱧᱤᱧ ᱩᱭᱦᱟᱹᱨ ᱠᱮᱭᱟ, ᱡᱩᱫᱤ ᱯᱚᱱᱰᱤᱛ ᱨᱚᱜᱷᱩᱱᱟᱛᱷ ᱢᱩᱨᱢᱩ ᱚᱞ ᱢᱤᱫᱴᱟᱝ ᱮ ᱨᱟᱠᱟᱵ ᱟᱠᱟᱫ, ᱪᱤᱠᱤ ᱢᱤᱫᱴᱟᱝ ᱮ ᱵᱮᱱᱟᱣ ᱟᱠᱟᱫᱼᱟ, ᱥᱟᱱᱛᱟᱲ ᱦᱚᱲ ᱠᱟᱛᱮ ᱟᱢ ᱡᱩᱫᱤ ᱨᱳᱢᱟᱱ ᱥᱮᱫ ᱮᱢ ᱪᱟᱞᱟᱣ ᱮᱱᱟ, ᱮᱱᱠᱷᱟᱱ ᱢᱟ ᱟᱢ ᱢᱟ ᱟᱨ ᱠᱤᱪᱷᱩ ᱫᱤᱱ ᱯᱚᱨᱮ ᱢᱟ ᱟᱨ ᱪᱮᱫ ᱠᱚ ᱥᱮᱫ ᱛᱮᱢ ᱪᱟᱞᱟᱜᱼᱟ, ᱟᱢ ᱱᱚᱣᱟ ᱢᱟᱢ ᱦᱤᱲᱤᱧᱟ᱾ ᱛᱟᱦᱚᱞᱮ ᱟᱢ ᱫᱚ ᱥᱟᱱᱛᱟᱲ ᱨᱮᱭᱟᱜ ᱪᱮᱫ ᱟᱹᱨᱤᱪᱟᱹᱞᱤᱢ ᱫᱚᱦᱚᱭᱟ, ᱪᱮᱫ ᱥᱚᱢᱟᱡᱽ ᱮᱢ ᱵᱟᱧᱪᱟᱣᱟ? ᱤᱧᱟᱹᱜ ᱩᱭᱦᱟᱹᱨ ᱫᱚ ᱱᱚᱝᱠᱟ᱾ ᱛᱮᱬᱩ ᱱᱚᱜᱼᱚ ᱱᱚᱝᱠᱟᱱ ᱦᱚᱲ ᱡᱩᱫᱤ ᱵᱚ ᱚᱰᱚᱠᱚᱜᱼᱟ, ᱥᱟᱱᱛᱟᱲ ᱵᱷᱟᱥᱟ ᱵᱟᱭ ᱵᱮᱥᱟ, ᱚᱞᱪᱤᱠᱤ ᱵᱟᱭ ᱵᱮᱥᱟ, ᱱᱚᱣᱟ ᱛᱮᱫᱚ ᱵᱟᱭ ᱯᱩᱥᱴᱟᱹᱜ ᱠᱟᱱᱟ, ᱟᱫᱚ ᱨᱚᱲᱮᱭᱟᱢ ᱪᱮᱫ ᱪᱤᱠᱟ ᱱᱚᱣᱟ ᱛᱮ? ᱟᱢ ᱫᱚ ᱟᱞᱚᱢ ᱨᱚᱲᱟ, ᱥᱟᱱᱛᱟᱲ ᱜᱮ ᱟᱞᱚᱢ ᱛᱟᱦᱮᱱᱟ ᱟᱢ ᱫᱚ᱾ ᱱᱚᱜᱼᱚ ᱱᱚᱝᱠᱟᱱ ᱡᱤᱱᱤᱥ, ᱟᱢ ᱫᱚ ᱨᱳᱢᱟᱱ ᱥᱮᱫ ᱮᱢ ᱪᱟᱞᱟᱣ ᱮᱱᱟ᱾ ᱟᱫᱚ ᱨᱳᱢᱟᱱ ᱥᱟᱞᱟᱜ ᱫᱚ ᱟᱢ ᱫᱚ ᱪᱮᱫᱟᱜ ᱱᱚᱣᱟ ᱫᱚᱢ ᱠᱚᱢᱯᱮᱭᱟᱨ ᱠᱟᱱᱟ? ᱟᱢᱟᱜ ᱠᱟᱛᱷᱟᱢ ᱩᱭᱦᱟᱹᱨ ᱢᱮ, ᱪᱮᱫ ᱞᱮᱠᱟᱛᱮ ᱱᱚᱣᱟ ᱜᱟᱱᱚᱜᱼᱟ? ᱡᱩᱫᱤ ᱚᱞ ᱵᱟᱭ ᱜᱟᱱᱚᱜ ᱠᱟᱱᱟ, ᱮᱱᱠᱷᱟᱱ ᱫᱚ ᱟᱢ ᱫᱚ ᱞᱤᱯᱤ ᱟᱨᱦᱚᱸ ᱵᱮᱱᱟᱣ ᱨᱩᱣᱟᱹᱲ ᱢᱮᱥᱮ, ᱱᱚᱣᱟ ᱞᱤᱯᱤ ᱛᱮ ᱵᱟᱭ ᱜᱟᱱᱚᱜ ᱠᱟᱱᱟ, ᱟᱨ ᱢᱤᱫᱴᱟᱝ ᱞᱤᱯᱤ ᱱᱚᱰᱮᱧ ᱮᱰᱟ, ᱚᱱᱟ ᱫᱚ ᱵᱟᱢ ᱩᱭᱦᱟᱹᱨᱮᱜᱼᱟ᱾ ᱱᱚᱜᱼᱚ ᱱᱚᱝᱠᱟ ᱟᱵᱚ ᱥᱚᱢᱟᱡᱽ ᱨᱮ ᱤᱧᱟᱹᱜ ᱩᱭᱦᱟᱹᱨ ᱛᱮ ᱵᱤᱵᱷᱨᱟᱱᱛᱤᱠᱚᱨ ᱡᱚ ᱠᱚ ᱚᱰᱚᱠᱮᱜᱼᱟ᱾ ᱱᱚᱣᱟ ᱫᱚ ᱩᱱᱠᱩ ᱫᱚᱧ ᱢᱮᱱᱟ ᱢᱤᱢᱤᱫᱴᱟᱝ ᱫᱮᱥᱚᱫᱨᱳᱦᱤ, ᱵᱷᱟᱥᱟᱫᱨᱳᱦᱤ, ᱥᱚᱢᱟᱡᱽᱫᱨᱳᱦᱤ᱾ ᱟᱢ ᱫᱚ ᱟᱢᱟᱜ ᱡᱤᱱᱤᱥ ᱜᱮ ᱵᱟᱢ ᱩᱭᱦᱟᱹᱨ ᱫᱟᱲᱮᱭᱟᱜᱼᱟ, ᱵᱮᱥᱟ ᱪᱮ ᱵᱟᱹᱲᱤᱡᱼᱟ ᱢᱮᱱᱛᱮ, ᱟᱢ ᱫᱚ ᱮᱴᱟᱜᱟᱜ ᱮᱢ ᱤᱭᱟᱹᱭᱮᱫᱼᱟ᱾ ᱜᱚᱢᱠᱮ, ᱛᱮᱦᱮᱧ ᱚᱱᱟ ᱠᱷᱟᱹᱛᱤᱨ ᱛᱮ ᱥᱚᱢᱟᱡᱽ ᱨᱮ ᱱᱩᱱᱟᱹᱜ ᱠᱚᱲᱚᱝᱠᱤᱛᱚ ᱢᱮᱱᱟᱜᱼᱟ, ᱪᱮᱫ ᱞᱮᱠᱟᱛᱮ ᱥᱩᱥᱟᱹᱨ ᱠᱟᱛᱮ ᱥᱚᱢᱟᱡᱽ ᱞᱮ ᱥᱟᱢᱴᱟᱣ ᱫᱚᱦᱚᱭᱟ, ᱚᱱᱟ ᱠᱩᱨᱩᱢᱩᱴᱩᱭᱮᱫ ᱠᱟᱱᱟ ᱠᱚ, ᱪᱮᱫ ᱞᱮᱠᱟᱛᱮ ᱵᱟᱹᱲᱤᱡᱚᱜᱼᱟ ᱚᱱᱟ ᱠᱚ ᱪᱷᱩᱴᱟᱹᱣ ᱟᱠᱟᱱᱟ᱾ ᱱᱚᱜᱼᱚ ᱱᱚᱝᱠᱟᱱ ᱡᱤᱱᱤᱥ, ᱱᱚᱜᱼᱚ ᱱᱚᱣᱟ ᱢᱤᱫᱴᱟᱝ ᱱᱚᱝᱠᱟ ᱢᱮᱱᱟᱜᱼᱟ᱾ ᱟᱨ ᱢᱤᱫᱴᱟᱝ ᱡᱤᱱᱤᱥ ᱯᱚᱭᱮᱱᱴ ᱞᱤᱧ ᱚᱱᱟ ᱥᱳᱥᱟᱞ ᱢᱤᱰᱤᱭᱟ ᱨᱮᱜᱮ ᱟᱸᱡᱚᱢ ᱠᱟᱛᱮ, ᱧᱮᱞ ᱠᱟᱛᱮ ᱞᱤᱧ ᱵᱟᱲᱟᱭ ᱟᱠᱟᱫᱼᱟ ᱡᱮ ᱚᱱᱟ ᱫᱚ ᱠᱚᱝᱜᱨᱮᱥ ᱟᱢᱚᱞ ᱠᱷᱚᱡᱟᱜ ᱠᱚ ᱩᱴᱷᱟᱹᱣ ᱟᱠᱟᱫᱼᱟ ᱡᱮ ᱡᱮᱛᱮ ᱡᱟᱦᱟᱸ ᱛᱤᱱᱟᱹᱜ ᱟᱹᱫᱤᱵᱟᱹᱥᱤ ᱵᱟ ᱥᱟᱱᱛᱟᱲ, ᱢᱩᱸᱰᱟᱹ ᱡᱟᱦᱟᱸ ᱜᱮ ᱢᱮᱱᱟᱜ ᱵᱚᱱᱟ, ᱩᱱᱠᱩ maximum to maximum diverted to ᱠᱷᱨᱤᱥᱴᱤᱭᱟᱱᱚᱜ ᱠᱟᱱᱟ᱾ ᱟᱪᱪᱷᱟ, ᱡᱚᱫᱤᱭᱳ ᱠᱚ ᱠᱷᱨᱤᱥᱴᱤᱭᱟᱱᱚᱜ ᱠᱟᱱᱟ, ᱩᱱᱠᱩ ᱫᱚ ᱵᱟᱨᱭᱟ ᱯᱷᱮᱥᱤᱞᱤᱴᱤ ᱠᱚ ᱧᱟᱢᱟ᱾ ᱢᱤᱫᱴᱟᱝ ᱥᱟᱱᱛᱟᱲ ᱠᱟᱱ ᱠᱷᱟᱱ, ᱟᱹᱫᱤᱵᱟᱹᱥᱤ ᱠᱟᱱ ᱠᱷᱟᱱ, ᱱᱚᱣᱟ ᱨᱤᱡᱟᱨᱵᱷᱮᱥᱚᱱ ᱛᱮ ᱪᱟᱹᱠᱨᱤ ᱧᱟᱢᱮᱜᱼᱟ, ᱚᱞᱚᱜ ᱠᱟᱱᱟ, ᱤᱧᱟᱹᱜ ᱡᱚᱛᱚᱣᱟᱜ ᱧᱟᱢ᱾ ᱟᱨ ᱠᱷᱨᱤᱥᱴᱤᱭᱟᱱ ᱨᱮ ᱢᱮᱥᱟ ᱟᱠᱟᱱᱟ, ᱚᱸᱰᱮ ᱦᱚᱸ ᱡᱚᱛᱚᱣᱟᱜ ᱧᱟᱢ᱾ ᱟᱫᱚ ᱚᱸᱰᱮ ᱠᱚ ᱢᱮᱱᱮᱜᱼᱟ, ᱱᱚᱣᱟ ᱫᱚ ᱵᱟᱝ ᱦᱩᱭᱩᱜ ᱫᱚᱨᱠᱟᱨ᱾ ᱢᱤᱫᱴᱟᱝ ᱦᱚᱲ ᱡᱩᱫᱤ ᱢᱤᱫᱴᱟᱝ ᱥᱚᱢᱟᱡᱽ ᱠᱷᱚᱱ ᱟᱨ ᱢᱤᱫᱴᱟᱝ ᱥᱚᱢᱟᱡᱽ ᱪᱟᱞᱟᱜ ᱠᱟᱱᱟᱭ, ᱮᱱᱠᱷᱟᱱ ᱩᱱᱤ ᱫᱚ ᱠᱷᱨᱤᱥᱴᱤᱭᱟᱱ ᱨᱮᱜᱮ ᱛᱟᱦᱮᱸ ᱦᱚᱪᱚᱱ᱾ ᱚᱱᱟ ᱢᱤᱫᱴᱟᱝ ᱫᱷᱚᱨᱢᱚ ᱛᱮ ᱪᱟᱞᱟᱣ ᱮᱱᱟᱭ᱾ ᱟᱵᱚᱣᱟᱜ ᱥᱟᱨᱱᱟ ᱫᱷᱚᱨᱚᱢ ᱠᱷᱚᱱᱟᱜ ᱩᱰᱩᱠ ᱠᱟᱛᱮ ᱩᱱᱤ ᱫᱚ ᱠᱷᱨᱤᱥᱴᱚ ᱫᱷᱚᱨᱢᱚ ᱛᱮ ᱪᱟᱞᱟᱣ ᱮᱱᱟ᱾ ᱮᱱᱠᱷᱟᱱ ᱠᱷᱨᱤᱥᱴᱚ ᱫᱷᱚᱨᱢᱚ ᱨᱮ ᱡᱟᱦᱟᱸ ᱡᱟᱦᱟᱸ ᱢᱮᱱᱟᱜᱼᱟ, ᱡᱟᱦᱟᱸ ᱡᱟᱦᱟᱸ ᱯᱷᱮᱥᱤᱞᱤᱴᱤ, ᱚᱱᱟᱭ ᱧᱟᱢ ᱢᱟ᱾ ᱡᱮ ᱱᱚᱜᱼᱚ ᱱᱚᱝᱠᱟᱱ ᱡᱤᱱᱤᱥ ᱦᱚᱸ ᱤᱧᱟᱹᱜ ᱩᱭᱦᱟᱹᱨ ᱛᱮᱫᱚ ᱟᱯᱱᱟᱨ ᱥᱚᱢᱟᱡᱽ ᱨᱮ ᱡᱟᱱᱟᱢ ᱠᱟᱛᱮ, ᱟᱯᱱᱟᱨ ᱴᱷᱮᱱ ᱠᱚ ᱦᱟᱨᱟ ᱠᱟᱛᱮ, ᱡᱚᱛᱚ ᱠᱤᱪᱷᱩ ᱯᱷᱮᱥᱤᱞᱤᱴᱤ ᱧᱟᱢ ᱠᱟᱛᱮ, ᱟᱯᱱᱟᱨ ᱨᱮ ᱛᱷᱤᱭᱟᱹ ᱜᱤᱰᱤ ᱦᱚᱴᱚ ᱠᱟᱛᱮ ᱩᱱᱤ ᱫᱚ ᱟᱨ ᱢᱤᱫᱴᱟᱝ ᱥᱚᱢᱟᱡᱽ ᱛᱮ ᱩᱴᱷᱟᱹᱣ ᱮᱱᱟᱭ᱾ ᱮᱱᱠᱷᱟᱱ ᱩᱱᱤ ᱫᱚ ᱪᱮᱫᱟᱜ ᱟᱯᱱᱟᱨᱟᱜ ᱡᱩᱢᱤ ᱫᱚᱢ ᱮᱢᱟᱭᱟ? ᱱᱚᱜᱼᱚ ᱱᱚᱝᱠᱟᱱ ᱠᱚᱣᱟᱜ, ᱱᱚᱜᱼᱚ ᱱᱚᱣᱟ ᱦᱚᱸ ᱟᱵᱚ ᱚᱞ ᱠᱟᱛᱮ ᱡᱩᱫᱤ ᱥᱚᱨᱠᱟᱨ ᱴᱷᱮᱱ ᱵᱚ ᱮᱢᱟ, ᱮᱱᱠᱷᱟᱱ ᱟᱞᱮ ᱨᱮᱱ ᱦᱚᱲ ᱢᱤᱫ ᱫᱷᱟᱣ ᱡᱩᱫᱤ ᱮᱴᱟᱜ ᱫᱷᱚᱨᱢᱚ ᱛᱮ ᱪᱟᱞᱟᱣ ᱮᱱᱟᱭ, ᱩᱱᱤ ᱫᱚ ᱟᱞᱮ ᱧᱩᱛᱩᱢ ᱛᱮᱫᱚ ᱪᱮᱫ ᱦᱚᱸ ᱯᱷᱮᱥᱤᱞᱤᱴᱤ ᱫᱚ ᱟᱞᱚᱭ ᱧᱟᱢ ᱢᱟᱭ᱾ ᱩᱱᱤ ᱫᱚ ᱡᱟᱦᱟᱸ ᱨᱮ ᱪᱟᱞᱟᱣ ᱟᱠᱟᱱᱟ, ᱚᱸᱰᱮ ᱟᱡᱟᱜ ᱢᱮᱱᱟᱜ ᱠᱟᱱ ᱯᱷᱮᱥᱤᱞᱤᱴᱤ, ᱚᱱᱟ ᱯᱷᱮᱥᱤᱞᱤᱴᱤ ᱧᱟᱢ ᱢᱟᱭ, ᱟᱞᱮᱭᱟᱜ ᱯᱷᱮᱥᱤᱞᱤᱴᱤ ᱫᱚᱭ ᱵᱟᱹᱜᱤ ᱤᱫᱤᱭᱟ᱾ ᱱᱚᱣᱟ ᱠᱚᱦᱚᱸ ᱨᱳᱠ ᱞᱮᱠᱷᱟᱱ ᱡᱩᱫᱤ ᱵᱟᱫᱷᱟ ᱵᱚ ᱮᱢᱟ, ᱮᱱᱠᱷᱟᱱ ᱵᱚᱛᱚᱨ ᱛᱮᱦᱚᱸ ᱥᱟᱱᱛᱟᱲ ᱵᱟᱠᱚ ᱠᱷᱨᱤᱥᱴᱤᱭᱟᱱᱚᱜᱼᱟ᱾ ᱥᱟᱞᱟ ᱱᱚᱰᱮ ᱟᱢ ᱵᱟᱹᱜᱤᱭᱟᱜ ᱠᱷᱟᱱ ᱫᱚ ᱦᱟᱸᱰᱮ ᱫᱚ ᱧᱟᱢ ᱪᱚ ᱵᱟᱝ ᱧᱟᱢ ᱪᱚ, ᱱᱚᱰᱮ ᱫᱚ ᱨᱮᱸᱜᱮᱡ ᱛᱟᱭ ᱛᱮᱛᱟᱝ ᱛᱟᱭ, ᱡᱟᱦᱟᱸ ᱫᱚ ᱢᱤᱫ ᱵᱟᱹᱴᱤ ᱨᱮᱦᱚᱸ ᱛᱟᱞᱟ ᱵᱟᱹᱴᱤ ᱨᱮᱦᱚᱸ ᱧᱟᱢᱚᱜ ᱠᱟᱱᱟ, ᱡᱚᱢ ᱠᱟᱛᱮ ᱤᱧ ᱛᱟᱦᱮᱱᱟ, ᱤᱧᱟᱹᱜ ᱥᱟᱱᱛᱟᱲ ᱥᱚᱢᱟᱡᱽ ᱵᱟᱧᱪᱟᱣ ᱠᱟᱛᱮ ᱤᱧ ᱫᱚᱦᱚ ᱠᱟᱜᱼᱟ, ᱱᱚᱣᱟ ᱩᱭᱦᱟᱹᱨ ᱠᱟᱛᱮ ᱠᱚ ᱛᱟᱦᱮᱱᱟ᱾ ᱱᱚᱜᱼᱚ ᱱᱚᱝᱠᱟ ᱩᱱᱠᱩ ᱫᱚ ᱵᱟᱨᱭᱟ ᱵᱟᱨᱭᱟ ᱯᱷᱮᱥᱤᱞᱤᱴᱤ ᱠᱚ ᱧᱟᱢᱮᱫ ᱠᱷᱟᱱ ᱩᱱᱠᱩ ᱫᱚᱠᱚ ᱰᱮᱵᱷᱞᱚᱯᱮᱫ ᱜᱮᱭᱟ, ᱵᱟᱨᱭᱟ ᱧᱟᱢᱟ, ᱱᱚᱰᱮ ᱦᱚᱸ ᱧᱟᱢᱟ, ᱦᱟᱸᱰᱮ ᱦᱚᱸ ᱧᱟᱢᱟ᱾ ᱟᱨ ᱱᱚᱣᱟ ᱨᱮᱭᱟᱜ ᱢᱩᱞ ᱵᱷᱩᱞ ᱫᱚ ᱦᱩᱭᱩᱜ ᱠᱟᱱᱟ ᱟᱹᱛᱩ ᱫᱤᱥᱚᱢ ᱢᱟᱹᱡᱷᱤ ᱯᱟᱨᱜᱟᱱᱟ ᱠᱚᱣᱟᱜ᱾ ᱪᱮᱫ ᱞᱮᱠᱟ ᱛᱮᱠᱚ ᱪᱟᱞᱟᱜ ᱠᱟᱱᱟ, ᱚᱱᱟ ᱦᱚᱸ ᱩᱭᱦᱟᱹᱨ ᱜᱟᱱ ᱞᱮᱠᱷᱟᱱ, ᱟᱹᱵᱤᱱ ᱡᱩᱫᱤ ᱥᱚᱛᱚ ᱠᱟᱛᱷᱟ ᱵᱤᱱ ᱢᱮᱱᱟ, ᱦᱚᱠ ᱠᱟᱛᱷᱟ ᱵᱤᱱ ᱢᱮᱱᱟ, ᱮᱱᱠᱷᱟᱱ ᱫᱚ ᱟᱹᱵᱤᱱ ᱫᱚᱠᱚ ᱢᱟᱲᱟᱝ ᱠᱚ ᱰᱟᱸᱰᱚᱢ ᱵᱤᱱᱟ, ᱰᱟᱸᱰᱚᱢ ᱵᱟᱹᱵᱤᱱ ᱮᱢᱟᱜ ᱠᱷᱟᱱ ᱠᱚ ᱵᱟᱨᱚᱱ ᱵᱤᱱᱟ᱾ ᱵᱟᱨᱚᱱ ᱠᱮᱫ ᱵᱤᱱ ᱠᱷᱟᱱ ᱠᱚ, ᱪᱮᱫ ᱦᱚᱸ ᱚᱱᱠᱟ ᱢᱟ ᱵᱟᱹᱱᱩᱜ ᱟᱱᱟᱝ, ᱥᱚᱢᱟᱡᱽ ᱢᱟ ᱢᱤᱫᱴᱟᱝ ᱜᱮᱭᱟ᱾ ᱛᱮᱬᱩ ᱵᱟᱫᱽᱫᱷᱚ ᱠᱟᱛᱮ ᱟᱹᱵᱤᱱ ᱫᱚ ᱰᱟᱭᱵᱷᱟᱨᱴᱚᱜᱼᱟ ᱵᱤᱱ, ᱠᱷᱨᱤᱥᱴᱤᱭᱟᱱᱚᱜᱼᱟ ᱵᱤᱱ, ᱯᱟᱴᱷᱟᱱᱚᱜᱼᱟ ᱵᱤᱱ, ᱡᱟᱦᱟᱸ ᱥᱮᱫ ᱜᱮᱵᱤᱱ ᱪᱟᱞᱟᱜᱼᱟ ᱵᱟᱧᱪᱟᱜ ᱞᱟᱹᱜᱤᱫ ᱛᱮ᱾ ᱱᱚᱜᱼᱚ ᱱᱚᱣᱟ ᱦᱚᱸ ᱢᱩᱲᱚᱫ ᱫᱚ ᱦᱩᱭᱩᱜ ᱠᱟᱱᱟ ᱢᱟᱹᱡᱷᱤ ᱠᱚᱣᱟᱜ᱾ ᱟᱫᱚ ᱢᱟᱹᱡᱷᱤ ᱠᱚ ᱪᱮᱫ ᱞᱮᱠᱟᱛᱮ, ᱩᱱᱠᱩ ᱫᱚ ᱢᱩᱨᱩᱠ ᱢᱟᱹᱡᱷᱤ ᱠᱟᱱᱟ ᱠᱚ, ᱩᱱᱠᱩ ᱢᱟ ᱥᱚᱝᱵᱤᱫᱷᱟᱱ ᱟᱹᱭᱤᱱ ᱠᱟᱹᱱᱩᱱ ᱜᱮ ᱵᱟᱠᱚ ᱵᱟᱲᱟᱭᱟ᱾ ᱛᱮᱬᱩ ᱚᱱᱟ ᱤᱫᱤ ᱠᱟᱛᱮ ᱟᱵᱚᱨᱮᱱ ᱦᱚᱲ ᱟᱹᱰᱤ ᱜᱟᱱ ᱜᱮᱠᱚ ᱠᱷᱨᱤᱥᱴᱤᱭᱟᱱᱚᱜ ᱠᱟᱱᱟ, ᱵᱟᱠᱚ ᱵᱟᱲᱟᱭ ᱫᱟᱲᱮᱭᱟᱜ ᱠᱟᱱᱟ᱾ ᱠᱤᱱᱛᱩ ᱱᱤᱛᱚᱜ ᱟᱵᱚ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱱᱚᱝᱠᱟ ᱠᱤᱱ ᱩᱭᱦᱟᱹᱨ ᱜᱟᱱ ᱫᱟᱲᱮ ᱟᱠᱟᱣᱟᱫᱼᱟ, ᱵᱤᱠᱚᱞᱯᱚ ᱢᱤᱫᱴᱟᱝ ᱥᱚᱢᱟᱡᱽ ᱠᱤᱱ ᱵᱮᱱᱟᱣ ᱠᱮᱜᱼᱟ᱾ ᱤᱧ ᱟᱯᱮᱧ ᱵᱟᱧᱪᱟᱣ ᱯᱮᱭᱟ, ᱤᱧᱟᱹᱜ ᱠᱟᱛᱷᱟ, ᱤᱧᱟᱹᱜ ᱫᱷᱚᱨᱚᱢ, ᱤᱧᱟᱹᱜ ᱥᱚᱢᱟᱡᱽ ᱡᱩᱫᱤ ᱯᱮ ᱵᱩᱡᱷᱟᱹᱣ ᱧᱟᱢ ᱫᱟᱲᱮᱭᱟᱜ ᱠᱷᱟᱱ ᱦᱤᱡᱩᱜ ᱯᱮ ᱫᱮᱞᱟ᱾ ᱟᱵᱚ ᱱᱚᱝᱠᱟ ᱜᱮᱵᱚ ᱛᱟᱦᱮᱱᱟ, ᱥᱟᱱᱛᱟᱲᱟᱜ ᱟᱹᱨᱤᱪᱟᱹᱞᱤ ᱡᱟᱦᱟᱸ ᱢᱮᱱᱟᱜᱼᱟ ᱚᱱᱟ ᱜᱮ ᱢᱟᱱᱟᱣ ᱠᱟᱛᱮ ᱚᱱᱠᱟ ᱜᱮᱵᱚ ᱛᱟᱦᱮᱱᱟ᱾ ᱮᱱᱦᱤᱞᱳᱜ ᱠᱤᱪᱷᱤᱴᱟ ᱟᱵᱚ ᱨᱮᱠᱴᱤᱯᱷᱟᱭ ᱟᱠᱟᱱᱟ, ᱡᱟᱦᱟᱸ ᱵᱟᱝ ᱜᱟᱱᱚᱜᱼᱟ ᱚᱱᱟ ᱠᱚ ᱠᱟᱹᱴᱤᱡ ᱵᱚ ᱵᱚᱫᱚᱞ ᱟᱠᱟᱱᱟ᱾ ᱚᱱᱟᱨᱮ ᱠᱩᱥᱤ ᱢᱮᱱᱟᱜ ᱯᱮᱭᱟ, ᱦᱤᱡᱩᱜ ᱯᱮ, ᱵᱟᱥ᱾ ᱱᱩᱱᱟᱹᱜ ᱥᱮᱨᱢᱟ ᱫᱷᱟᱹᱨᱤᱡ ᱟᱵᱚ ᱡᱩᱫᱤ ᱵᱚ ᱢᱮᱱ ᱜᱟᱱᱟ, 36 ᱥᱟᱞ ᱦᱩᱭᱱᱟ ᱥᱣᱟᱫᱷᱤᱱ ᱠᱟᱛᱮ, ᱮᱱ ᱨᱮᱦᱚᱸ ᱟᱵᱚ ᱫᱚ, ᱤᱧ ᱫᱩᱧ ᱢᱮᱱ ᱜᱟᱱᱟ, ᱟᱵᱚ ᱫᱚ ᱥᱟᱫᱷᱤᱱ ᱫᱚ ᱟᱹᱣᱨᱤ ᱵᱚ ᱧᱟᱢ ᱜᱮᱭᱟ᱾ ᱥᱟᱱᱛᱟᱲ ᱥᱚᱢᱟᱡᱽ ᱨᱮᱢᱟ ᱴᱳᱴᱟᱞᱤ ᱟᱹᱣᱨᱤ ᱵᱚ ᱧᱟᱢᱟ, ᱟᱨ ᱱᱚᱣᱟ ᱵᱷᱟᱨᱚᱛ ᱯᱷᱩᱨᱜᱟᱹᱞ ᱨᱮᱢᱟ ᱪᱷᱟᱲᱚ᱾ ᱚᱱᱮ ᱚᱱᱠᱟ ᱠᱟᱛᱷᱟ᱾ ᱱᱚᱜᱼᱚ ᱱᱚᱣᱟ ᱠᱷᱟᱹᱛᱤᱨ ᱛᱮᱜᱮ ᱛᱮᱦᱮᱧ ᱟᱵᱚ ᱠᱷᱨᱤᱥᱴᱤᱭᱟᱱ ᱵᱚ ᱪᱟᱞᱟᱜ ᱠᱟᱱᱟ ᱵᱚ, ᱯᱟᱴᱷᱟᱱᱚᱜ ᱠᱟᱱᱟ ᱵᱚ, ᱦᱤᱱᱫᱩᱜ ᱠᱟᱱᱟ ᱵᱚ, ᱱᱟᱱᱟ ᱯᱨᱚᱠᱟᱨᱚᱜ ᱠᱟᱱᱟ ᱵᱚ᱾ ᱟᱫᱚ ᱟᱵᱚ ᱵᱤᱠᱚᱞᱯᱚ ᱥᱚᱢᱟᱡᱽ ᱱᱚᱜᱼᱚ ᱱᱚᱣᱟ ᱜᱮ ᱛᱮᱦᱮᱧ ᱵᱚ ᱵᱮᱱᱟᱣ ᱫᱟᱲᱮ ᱟᱠᱟᱫ ᱤᱫᱤ ᱠᱟᱛᱮ ᱟᱵᱚ ᱡᱚᱛᱚ ᱦᱚᱲ ᱱᱚᱣᱟ ᱠᱚ ᱦᱩᱫᱟᱹ ᱟᱠᱟᱫ ᱠᱷᱟᱱ ᱫᱚ ᱟᱹᱰᱤ ᱱᱟᱯᱟᱭ ᱥᱚᱝᱥᱟᱨ ᱛᱟᱵᱚ ᱵᱮᱱᱟᱣ, ᱟᱹᱰᱤ ᱱᱟᱯᱟᱭ ᱥᱚᱢᱟᱡᱽ ᱛᱟᱵᱚ ᱵᱮᱱᱟᱣ᱾ ᱱᱚᱣᱟ ᱵᱟᱭ ᱛᱟᱦᱮᱸ ᱠᱟᱱ ᱠᱷᱟᱹᱛᱤᱨ ᱛᱮ ᱫᱤᱥᱚᱢ ᱨᱮ ᱜᱚᱴᱟ ᱯᱟᱲᱟ ᱜᱮᱠᱚ ᱦᱟᱨᱠᱮᱛᱮᱫ ᱠᱚ ᱛᱟᱦᱮᱸ ᱡᱚᱜ ᱱᱩᱠᱩ ᱢᱩᱨᱩᱠ ᱢᱟᱹᱡᱷᱤ ᱢᱟᱫᱽᱫᱷᱚᱢ ᱛᱮ, ᱵᱟ ᱟᱥᱮᱠᱟ ᱦᱳᱠ ᱠᱤ ᱢᱟᱹᱡᱷᱤ ᱯᱟᱨᱜᱟᱱᱟ ᱦᱳᱠ, ᱱᱩᱠᱩ ᱜᱮ ᱫᱤᱥᱚᱢ ᱫᱚᱠᱚ ᱚᱜᱚᱲ ᱵᱚᱜᱚᱲᱮᱫ ᱛᱟᱦᱮᱸ ᱡᱚᱜ᱾ ᱱᱤᱛᱚᱜ ᱫᱚ ᱱᱚᱣᱟ ᱡᱟᱦᱟᱸ ᱜᱚᱢᱠᱮ ᱛᱤᱠᱤᱱᱟᱜ ᱢᱟᱫᱽᱫᱷᱚᱢ ᱛᱮ ᱫᱟᱲᱮ ᱛᱮ ᱛᱮᱦᱮᱧ ᱡᱟᱦᱟᱸ ᱛᱤᱱᱟᱹᱜ ᱦᱚᱲ ᱟᱵᱚ ᱵᱚ ᱪᱟᱞᱟᱜ ᱠᱟᱱᱟ, ᱱᱤᱱᱟᱹᱜ ᱛᱮᱜᱮ ᱱᱩᱠᱩ ᱦᱚᱲ ᱠᱚ ᱦᱟᱹᱨᱥᱩᱲ ᱪᱟᱵᱟᱭᱮᱱᱟ ᱡᱮ ᱪᱮᱫ ᱠᱚ ᱪᱮᱠᱟᱭᱮᱫᱼᱟ ᱫᱤᱥᱚᱢ ᱨᱮ᱾ ᱚᱱᱮ ᱚᱱᱠᱟ ᱟᱵᱚ ᱡᱟᱦᱟᱸ ᱛᱤᱱᱟᱹᱜ ᱜᱮᱵᱚ ᱠᱟᱹᱢᱤ ᱠᱟᱱ, ᱡᱟᱦᱟᱸ ᱛᱤᱱᱟᱹᱜ ᱜᱮ ᱱᱤᱛᱚᱜ ᱥᱩᱥᱟᱹᱨ ᱦᱚᱨ ᱰᱟᱦᱟᱨ ᱵᱚ ᱵᱮᱱᱟᱣᱮᱫ, ᱟᱨ ᱱᱚᱣᱟ ᱥᱩᱥᱟᱹᱨ ᱦᱚᱨ ᱰᱟᱦᱟᱨ ᱧᱮᱞ ᱛᱮᱜᱮ ᱩᱱᱠᱩ ᱦᱚᱸ ᱵᱟᱹᱭ ᱵᱟᱹᱭ ᱛᱮ ᱱᱟᱦᱟᱜ ᱱᱤᱛᱚᱜ ᱫᱚ ᱟᱵᱚ ᱥᱮᱫ ᱜᱮᱠᱚ ᱦᱤᱡᱩᱜᱼᱟ᱾ ᱱᱚᱜᱼᱚ ᱱᱚᱝᱠᱟᱱ ᱡᱟᱦᱟᱸ ᱛᱤᱱᱟᱹᱜ ᱢᱮᱱᱟᱜᱼᱟ ᱚᱥᱟᱢᱟᱡᱤᱠ ᱠᱟᱹᱢᱤ ᱠᱚ ᱠᱟᱹᱢᱤ ᱠᱟᱱᱟ, that means ᱱᱚᱰᱮ ᱠᱷᱚᱱ ᱪᱟᱞᱟᱣ ᱠᱟᱛᱮ ᱦᱟᱸᱰᱮ ᱢᱮᱥᱟᱜ ᱠᱟᱱᱟ, ᱦᱟᱸᱰᱮ ᱦᱚᱸ ᱯᱷᱮᱥᱤᱞᱤᱴᱤ ᱧᱟᱢᱮᱫᱼᱟ, ᱱᱟᱰᱮ ᱦᱚᱸ ᱯᱷᱮᱥᱤᱞᱤᱴᱤ ᱧᱟᱢᱮᱫᱼᱟ᱾ ᱱᱚᱜᱼᱚ ᱱᱚᱝᱠᱟᱱ ᱡᱮ ᱡᱤᱱᱤᱥ ᱢᱮᱱᱟᱜᱼᱟ, ᱱᱚᱜᱼᱚ ᱱᱚᱝᱠᱟ ᱪᱮᱫ ᱞᱮᱠᱟ ᱛᱮᱵᱚ ᱨᱳᱠ ᱫᱟᱲᱮᱭᱟᱜᱼᱟ, ᱪᱮᱫ ᱞᱮᱠᱟᱛᱮ ᱱᱚᱣᱟ ᱦᱚᱸᱵᱚ ᱥᱚᱝᱥᱳᱫᱷᱚᱱ ᱫᱟᱲᱮᱭᱟᱜᱼᱟ ᱵᱚ, ᱮᱱᱠᱷᱟᱱ ᱟᱵᱚᱨᱮᱱ ᱦᱚᱲ ᱦᱟᱱᱛᱮ ᱪᱟᱞᱟᱜ ᱞᱟᱹᱜᱤᱫ ᱛᱮᱠᱚ ᱵᱚᱛᱚᱨᱚᱜᱼᱟ᱾ ᱱᱤᱛᱚᱜ ᱵᱤᱠᱚᱞᱯᱚ ᱵᱮᱱᱟᱣ ᱮᱱᱟ, ᱥᱚᱢᱟᱡᱽ ᱵᱤᱠᱚᱞᱯᱚ, ᱤᱧ ᱫᱚᱧ ᱱᱚᱣᱟ ᱫᱚᱧ ᱢᱮᱱᱟ ᱵᱤᱠᱚᱞᱯᱚ ᱥᱚᱢᱟᱡᱽ᱾ ᱱᱚᱣᱟ ᱵᱟᱭ ᱛᱟᱦᱮᱸ ᱠᱟᱱᱟ ᱥᱚᱵᱥᱴᱤᱪᱩᱴ, ᱥᱚᱵᱥᱴᱤᱪᱩᱴ ᱚᱰᱚᱠ ᱟᱠᱟᱱᱟ᱾ ᱛᱮᱬᱩ ᱱᱚᱜᱼᱚ ᱱᱚᱝᱠᱟᱱ ᱡᱤᱱᱤᱥ ᱛᱮᱦᱮᱧ ᱟᱵᱚ ᱥᱚᱢᱟᱡᱽ ᱨᱮᱵᱚ ᱛᱤᱸᱜᱩ ᱫᱟᱲᱮ ᱟᱠᱟᱣᱫᱟ᱾ ᱟᱨ ᱥᱚᱢᱟᱡᱽ ᱨᱮᱭᱟᱜ ᱨᱤᱛᱤ ᱱᱤᱛᱤ ᱡᱟᱦᱟᱸ ᱠᱷᱟᱨᱟᱯᱟᱜ ᱢᱮᱱᱟᱜᱼᱟ, ᱚᱱᱟ ᱵᱚᱫᱚᱞ ᱠᱟᱛᱮ ᱥᱚᱝᱵᱤᱫᱷᱟᱱ ᱟᱹᱭᱤᱱ ᱚᱱᱩᱥᱟᱨᱮ ᱵᱚ ᱪᱟᱹᱞᱩᱭᱟ, ᱥᱚᱨᱠᱟᱨ ᱵᱚ ᱢᱟᱱᱟᱣ ᱵᱟᱛᱟᱣ ᱦᱚᱪᱚᱭᱮᱭᱟ, ᱮᱱᱠᱷᱟᱱ ᱥᱚᱢᱟᱡᱽ ᱛᱟᱵᱚ ᱟᱵᱚ ᱟᱹᱰᱤ ᱞᱟᱜᱮ ᱛᱮ ᱟᱹᱰᱤ ᱞᱟᱜᱮ ᱯᱚᱨᱤᱵᱚᱨᱛᱚᱱ ᱦᱩᱭ ᱫᱟᱲᱮᱭᱟᱜᱼᱟ᱾ ᱱᱚᱜᱼᱚ ᱱᱚᱝᱠᱟ ᱱᱤᱛᱚᱜ ᱟᱵᱚ ᱵᱚ ᱪᱷᱩᱴᱟᱹᱣ ᱠᱷᱟᱱ ᱟᱨ ᱱᱤᱦᱟᱹᱛᱤ ᱱᱚᱣᱟ ᱨᱮ ᱵᱚᱫᱚᱞᱚᱜ ᱜᱮᱭᱟ᱾ ᱱᱚᱜᱼᱚ ᱱᱚᱝᱠᱟ ᱚᱠᱚᱭ ᱫᱚ ᱞᱤᱯᱤ ᱵᱟᱭ ᱠᱩᱥᱤᱭᱟᱜ ᱠᱟᱱᱟ, ᱚᱠᱚᱭ ᱫᱚ ᱵᱷᱟᱥᱟ ᱵᱟᱭ ᱠᱩᱥᱤᱭᱟᱜ ᱠᱟᱱᱟ, ᱚᱠᱚᱭ ᱫᱚ ᱱᱚᱰᱮ ᱠᱷᱚᱱ ᱪᱟᱞᱟᱣ ᱠᱟᱛᱮ ᱦᱟᱸᱰᱮ, ᱦᱟᱸᱰᱮ ᱠᱷᱚᱱᱟᱜ ᱱᱚᱰᱮ, ᱵᱟᱱᱟᱨ ᱡᱩᱲᱟᱹ ᱦᱟᱹᱨ ᱥᱟᱱᱟᱭᱮ ᱠᱟᱱᱟ᱾ ᱱᱚᱜᱼᱚ ᱱᱚᱝᱠᱟᱱ ᱡᱤᱱᱤᱥ ᱠᱚ ᱟᱵᱚ ᱪᱮᱫ ᱞᱮᱠᱟ ᱛᱮᱵᱚ ᱵᱚᱫᱚᱞ ᱫᱟᱲᱮᱭᱟᱜ ᱠᱷᱟᱱ, ᱮᱱᱠᱷᱟᱱ ᱟᱹᱰᱤ ᱜᱟᱱ ᱜᱮ ᱟᱨᱦᱚᱸ ᱟᱵᱚ ᱟᱜᱟᱣ ᱥᱮᱫ ᱵᱚ ᱪᱟᱞᱟᱣ ᱫᱟᱲᱮᱭᱟᱜᱼᱟ᱾ ᱱᱚᱜᱼᱚ ᱱᱚᱝᱠᱟ ᱱᱤᱛᱚᱜ ᱢᱟ ᱪᱟᱹᱞᱩ ᱟᱠᱟᱱᱟ ᱟᱹᱰᱤ ᱜᱮ᱾ ᱟᱫᱚ ᱱᱚᱜᱼᱚ ᱱᱚᱣᱟ ᱡᱤᱱᱤᱥ ᱠᱚ ᱟᱵᱚ ᱡᱩᱫᱤ ᱩᱭᱦᱟᱹᱨ ᱠᱟᱛᱮ ᱱᱚᱣᱟ ᱠᱚ ᱟᱵᱚ ᱪᱷᱩᱴᱟᱹᱣ ᱟᱵᱚ, ᱵᱤᱪᱟᱹᱨᱟᱵᱚ, ᱮᱱᱠᱷᱟᱱ ᱞᱟᱜᱮ ᱛᱮ ᱞᱟᱜᱮ ᱟᱵᱚᱣᱟᱜ ᱠᱟᱹᱢᱤ ᱦᱚᱨᱟ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱜᱚᱢᱠᱮᱭᱟᱜ ᱱᱚᱰᱮ ᱛᱟᱦᱮᱸ ᱠᱟᱱᱟ ᱢᱤᱴᱤᱝ ᱛᱟᱵᱚ ᱵᱷᱩᱵᱽᱱᱮᱥᱚᱨ ᱵᱟᱡᱟᱨ ᱨᱮ, ᱚᱱᱛᱮ ᱠᱷᱚᱱ ᱠᱚ ᱦᱮᱡ ᱞᱮᱱᱟ, ᱩᱱᱠᱩ ᱠᱚ ᱱᱤᱛᱚᱜ ᱡᱚᱛᱚ ᱠᱟᱛᱷᱟ ᱵᱟᱲᱟᱭ ᱠᱟᱛᱮ ᱠᱩᱨᱩᱢᱩᱴᱩ ᱨᱮᱠᱚ ᱪᱟᱹᱞᱩ ᱟᱠᱟᱫᱼᱟ᱾ ᱚᱱᱛᱮ ᱦᱚᱸ ᱪᱮᱫ ᱞᱮᱠᱟᱛᱮ ᱟᱵᱚ ᱵᱚ ᱡᱩᱢᱤᱫᱚᱜᱼᱟ ᱟᱨ ᱜᱚᱢᱠᱮ ᱛᱤᱠᱤᱱ ᱜᱮ ᱟᱵᱚ ᱫᱚᱠᱤᱱ ᱢᱟᱱᱮ ᱠᱤᱱ ᱩᱫᱽᱫᱷᱟᱨ ᱫᱟᱲᱮᱭᱟᱵᱚᱱᱟ᱾ ᱟᱨ ᱢᱤᱫᱴᱟᱝ ᱤᱧ ᱢᱮᱱᱟ ᱡᱮ ᱰᱷᱮᱝᱠᱟᱱᱟᱲ ᱫᱚ ᱱᱤᱛᱚᱜ ᱡᱚ ᱜᱚᱢᱠᱮ ᱛᱤᱠᱤᱱ ᱠᱤᱱ ᱢᱮᱱ ᱠᱮᱜᱼᱟ ᱡᱚᱝᱜᱚᱞ ᱡᱚᱢᱤᱱ ᱮᱠᱴ, ᱚᱱᱟ ᱢᱟᱫᱽᱫᱷᱚᱢ ᱛᱮᱜᱮ ᱱᱤᱛᱚᱜ ᱫᱚ ᱧᱟᱢ ᱟᱠᱟᱫ ᱠᱚ ᱨᱮᱠᱚᱨᱰ᱾ ᱚᱱᱟ ᱫᱚ 99 ᱤᱭᱟᱨᱥ ᱞᱤᱡ ᱟᱠᱟᱨ ᱛᱮ ᱢᱮᱱᱟᱜᱼᱟ᱾ ᱟᱫᱚ ᱚᱱᱟ ᱠᱚᱦᱚᱸ ᱱᱤᱛᱚᱜ ᱟᱵᱚᱨᱤᱱ ᱦᱚᱲ ᱫᱚ ᱵᱟᱠᱚ ᱵᱟᱲᱟᱭ ᱫᱟᱲᱮᱭᱟᱜ ᱠᱟᱱᱟ᱾ ᱟᱞᱮ ᱫᱚ ᱡᱟᱭᱜᱟᱭ ᱮᱢ ᱟᱠᱟᱫ ᱞᱮᱭᱟ, ᱪᱟᱥ ᱡᱚᱝ ᱠᱟᱱᱟᱞᱮ, ᱱᱟᱯᱟᱭ ᱨᱮ ᱢᱮᱱᱟᱜ ᱞᱮᱭᱟ᱾ ᱠᱤᱱᱛᱩ ᱚᱱᱟ ᱫᱚ ᱤᱧ ᱫᱚ ᱤᱧᱟᱹᱜ ᱩᱭᱦᱟᱹᱨ ᱛᱮ ᱚᱱᱟ ᱫᱚ ᱟᱹᱰᱤ ᱢᱟᱨᱟᱝ ᱵᱤᱯᱚᱫ ᱢᱮᱱᱟᱜᱼᱟ ᱚᱱᱟ ᱪᱮᱛᱟᱱ ᱨᱮ᱾ ᱡᱚᱝᱜᱚᱞ ᱡᱚᱢᱤ ᱟᱠᱴ ᱨᱮ ᱡᱩᱫᱤ ᱡᱟᱭᱜᱟ ᱵᱤᱱ ᱧᱟᱢ ᱟᱠᱟᱫᱼᱟ, ᱤᱧᱟᱹᱜ ᱩᱭᱦᱟᱹᱨ ᱛᱮᱫᱚ ᱚᱱᱟ ᱫᱚ ᱟᱹᱰᱤ ᱢᱟᱨᱟᱝ ᱵᱤᱯᱚᱫ᱾ ᱥᱚᱨᱠᱟᱨ ᱡᱟᱦᱟᱸ ᱛᱤᱱ ᱨᱮᱜᱮ ᱢᱮᱱᱟᱭ, ᱟᱹᱵᱤᱱᱮ ᱞᱟᱜᱟ ᱵᱤᱱᱟ᱾ ᱚᱱᱟ ᱫᱚ ᱥᱚᱨᱠᱟᱨᱟᱜ ᱡᱟᱭᱜᱟ ᱠᱟᱱ ᱜᱮᱭᱟ, ᱟᱹᱵᱤᱱ ᱪᱟᱥ ᱞᱟᱹᱜᱤᱫ ᱮᱢ ᱟᱠᱟᱫ ᱵᱤᱱᱟ ᱚᱫᱷᱤᱠᱟᱨ᱾ ᱛᱚ ᱚᱱᱟ ᱫᱚ ᱱᱤᱛᱚᱜ ᱯᱚᱨᱤᱵᱚᱨᱛᱚᱱ ᱦᱩᱭ ᱫᱟᱲᱮᱭᱟᱜᱼᱟ, ᱪᱷᱩᱴᱟᱹᱣ ᱞᱮᱱᱠᱷᱟᱱ ᱡᱮ ᱱᱩᱠᱩ ᱢᱟ ᱢᱩᱨᱩᱠ ᱦᱚᱲ ᱵᱟᱠᱚ ᱵᱟᱲᱟᱭ ᱫᱟᱲᱮᱭᱟᱜ ᱠᱟᱱᱟ, ᱩᱱᱠᱩ ᱚᱱᱠᱟ ᱜᱮ ᱯᱷᱤᱰᱤᱝ ᱠᱟᱛᱮ ᱚᱱᱟ ᱫᱚ ᱨᱮᱵᱷᱤᱱᱤᱭᱩ ᱵᱷᱤᱞᱮᱡᱽ ᱨᱮᱦᱚᱸ ᱦᱮᱡ ᱫᱟᱲᱮᱭᱟᱜᱼᱟ᱾ ᱚᱱᱟ ᱪᱷᱩᱴᱟᱹᱣ ᱞᱮᱱᱠᱷᱟᱱ ᱚᱱᱟ ᱰᱤᱢᱟᱨᱠᱮᱥᱚᱱ ᱦᱩᱭᱩᱜᱼᱟ, ᱤᱛᱛᱟᱫᱤ ᱤᱛᱛᱟᱫᱤ, ᱚᱱᱠᱟ ᱠᱟᱛᱮ ᱚᱱᱟ ᱫᱚ ᱦᱩᱭ ᱫᱟᱲᱮᱭᱟᱜᱼᱟ᱾ ᱟᱨ ᱟᱞᱮ ᱥᱮᱫ ᱠᱚᱫᱚ ᱟᱹᱰᱤ ᱜᱟᱱ ᱮᱨᱤᱭᱟ ᱨᱮ ᱱᱚᱜᱼᱚ ᱱᱚᱝᱠᱟ ᱜᱮ ᱡᱟᱭᱜᱟ ᱠᱚ ᱮᱢ ᱟᱠᱟᱫ ᱠᱚᱣᱟ᱾ ᱟᱫᱚ ᱥᱚᱨᱠᱟᱨ ᱡᱩᱫᱤ ᱱᱤᱛᱚᱜ ᱚᱸᱰᱮ ᱢᱟᱭᱱᱤᱝ ᱦᱩᱭᱱᱟ, ᱵᱟᱝᱠᱷᱟᱱ ᱨᱟᱥᱛᱟ ᱪᱟᱞᱟᱜᱼᱟ, ᱵᱟᱝᱠᱷᱟᱱ ᱡᱟᱦᱟᱱᱟᱜ ᱪᱟᱞᱟᱜᱼᱟ, ᱟᱫᱚ ᱚᱱᱟ ᱨᱮᱭᱟᱜ ᱫᱚ ᱠᱷᱚᱛᱤ ᱯᱩᱨᱚᱱ ᱫᱚ ᱪᱮᱫ ᱦᱚᱸ ᱵᱟᱭ ᱧᱟᱢᱟ, ᱡᱤᱨᱳ᱾ ᱚᱱᱮ ᱚᱱᱠᱟ ᱡᱤᱱᱤᱥ ᱱᱤᱛᱚᱜ ᱱᱟᱣᱟ ᱫᱤᱥᱚᱢ ᱨᱮ ᱱᱟᱣᱟ ᱦᱚᱲ ᱟᱠᱚ ᱵᱩᱡᱷᱟᱹᱣ ᱢᱩᱥᱠᱤᱞ, ᱡᱟᱦᱟᱸ ᱦᱚᱲ ᱞᱮ ᱪᱷᱩᱴᱟᱹᱣ ᱟᱠᱟᱱᱟ ᱩᱱᱠᱩ ᱦᱚᱸ ᱵᱩᱡᱷᱟᱹᱣ ᱠᱟᱛᱮ ᱱᱤᱛᱚᱜ ᱟᱵᱚ ᱥᱮᱫ ᱟᱹᱰᱤ ᱜᱟᱱ ᱢᱮᱥᱟ ᱤᱫᱤ ᱟᱠᱟᱱᱟ ᱠᱚ ᱟᱨ ᱠᱚ ᱢᱮᱥᱟᱜ ᱠᱟᱱᱟ᱾ ᱱᱚᱝᱠᱟᱱ ᱠᱟᱹᱢᱤ ᱦᱚᱨᱟ ᱱᱤᱛᱚᱜ ᱪᱟᱹᱞᱩ ᱟᱠᱟᱱᱟ ᱚᱱᱟ ᱠᱚᱨᱮ ᱦᱚᱸ ᱛᱟᱵᱚ, ᱟᱨ ᱰᱟᱴᱟ ᱠᱟᱞᱮᱠᱥᱚᱱ ᱪᱟᱹᱞᱩ ᱟᱠᱟᱱᱟ᱾ ᱱᱤᱛᱚᱜ ᱡᱟᱦᱟᱸ ᱢᱟᱥᱮ ᱠᱮ 1000 ᱴᱟᱠᱟ ᱮᱢᱚᱜ, ᱚᱱᱟ ᱦᱚᱸ ᱢᱮᱱ ᱟᱠᱟᱫ ᱠᱚᱣᱟᱞᱤᱧ, ᱠᱟᱞᱮᱠᱥᱚᱱ ᱵᱟᱲᱟ ᱠᱟᱛᱮ ᱟᱵᱚ ᱛᱩᱨᱟᱹᱱᱛ ᱛᱮ ᱛᱩᱨᱟᱹᱱᱛ ᱱᱤᱭᱟᱹ ᱪᱟᱸᱫᱳ ᱨᱮ ᱟᱵᱚ ᱵᱷᱮᱡᱟᱭᱟ, ᱚᱱᱟ ᱠᱚᱦᱚᱸ ᱞᱤᱧ ᱢᱮᱱ ᱟᱠᱟᱫ ᱠᱚᱣᱟ᱾ ᱡᱚᱛᱚ ᱠᱟᱹᱢᱤ ᱡᱟᱦᱟᱸ ᱥᱩᱨᱩᱠᱯᱩᱨ ᱨᱮ ᱱᱤᱛᱚᱜ ᱪᱟᱹᱞᱩ ᱟᱠᱟᱱ ᱜᱮᱭᱟ, ᱚᱱᱟ ᱠᱚᱨᱮ ᱦᱚᱸ ᱛᱟᱵᱚ᱾ ᱟᱨ ᱵᱤᱥᱛᱤ ᱵᱟᱹᱞᱤᱧ ᱢᱮᱱᱮᱫ ᱛᱮ ᱱᱤᱱᱟᱹᱜ ᱛᱮᱜᱮ ᱟᱹᱞᱤᱧᱟᱜ ᱠᱟᱛᱷᱟ ᱞᱤᱧ ᱢᱩᱪᱟᱹᱫ ᱠᱮᱜᱼᱟ᱾ ᱢᱟ ᱛᱚᱵᱮ ᱥᱟᱱᱟᱢ ᱠᱚᱜᱮ ᱜᱚᱢᱠᱮ ᱥᱟᱶᱛᱮ ᱟᱹᱞᱤᱧᱟᱜ ᱥᱮᱸᱜᱮᱞ ᱡᱚᱦᱟᱨ᱾